ᱫᱮᱞᱟ ᱵᱚᱱ ᱦᱩᱲᱟᱹ ᱵᱞᱚᱠ, ᱯᱩᱨᱩᱞᱤᱭᱟᱹ ᱡᱮᱞᱟ, ᱳᱭᱮᱥᱴ ᱵᱮᱝᱜᱚᱞ ᱨᱮ ᱵᱤᱨᱥᱟ ᱢᱩᱱᱰᱟᱣᱟᱜ ᱡᱚᱱᱢᱚ ᱡᱚᱭᱚᱱᱛᱤ ᱩᱯᱚᱞᱚᱠᱠᱷᱮ ᱯᱨᱚᱥᱟᱥᱚᱱ ᱨᱮᱱ ᱦᱚᱲ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱩᱨᱩᱢᱩᱴᱩ ᱛᱮ ᱡᱟᱦᱟᱸ ᱩᱫᱽᱡᱟᱯᱚᱱ ᱦᱩᱭᱩᱜ ᱠᱟᱱᱟ, ᱥᱟᱶᱛᱮ ᱜᱤᱫᱽᱨᱟᱹ ᱠᱚᱣᱟᱜ ᱥᱠᱤᱞ ᱰᱮᱵᱷᱞᱚᱯᱢᱮᱱᱴ ᱴᱨᱮᱱᱤᱝ ᱨᱮᱭᱟᱜ ᱵᱮᱵᱚᱥᱛᱷᱟ ᱦᱩᱭ ᱠᱟᱱᱟ, ᱚᱱᱟ ᱵᱚᱱ ᱧᱮᱞ ᱟᱸᱡᱚᱢ ᱥᱟᱸᱜᱮ ᱞᱮᱜᱮ᱾ ᱱᱚᱜᱼᱚᱭ ᱱᱩᱠᱩ ᱠᱚ, ᱱᱚᱣᱟ ᱫᱷᱟᱨᱮ ᱫᱚ ᱢᱟᱹᱭ ᱛᱟᱠᱚ ᱠᱚ ᱫᱩᱲᱩᱵ ᱟᱠᱟᱱᱟ, ᱟᱨ ᱚᱱᱛᱮ ᱫᱚ ᱟᱵᱚᱨᱮᱱ ᱯᱟᱨᱜᱟᱱᱟ ᱵᱟᱵᱟ ᱢᱮᱱᱟᱭᱟ, ᱯᱨᱚᱥᱟᱥᱚᱱ ᱦᱚᱲ ᱢᱮᱱᱟᱜ ᱠᱚᱣᱟ, ᱟᱨ ᱞᱮᱸᱜᱟ ᱫᱷᱟᱨᱮ ᱫᱚ ᱢᱮᱱᱟᱜ ᱠᱚᱣᱟ ᱵᱟᱹᱵᱩ ᱛᱟᱠᱚ᱾ ᱛᱚ ᱜᱟᱛᱮ ᱠᱚ, ᱢᱟ ᱠᱟᱹᱴᱤᱡ ᱧᱮᱞ ᱟᱸᱡᱚᱢ ᱥᱟᱸᱜᱮ ᱛᱟᱵᱚᱱ ᱯᱮ᱾ ᱤᱧ ᱫᱚ ᱥᱟᱶᱛᱟ ᱟᱨᱥᱤ ᱠᱷᱚᱱ ᱦᱚᱨᱮᱱᱫᱨᱚᱱᱟᱛᱷ ᱦᱟᱸᱥᱫᱟ, ᱯᱤᱲᱚᱞᱤᱭᱟ᱾ ᱯᱩᱡᱟᱹ ᱯᱟᱨᱵᱚᱱ ᱢᱮᱱᱟᱜ ᱛᱟᱠᱚᱣᱟ, ᱩᱱᱠᱩ ᱥᱟᱱᱟᱢ ᱵᱟᱧᱪᱟᱣ ᱫᱚᱦᱚ ᱠᱟᱛᱮ ᱚᱱᱟ ᱞᱮᱠᱟᱛᱮ ᱩᱱᱠᱩ ᱫᱚᱦᱚ ᱨᱮᱭᱟᱜ ᱞᱟᱹᱠᱛᱤ ᱢᱮᱱᱟᱜᱼᱟ᱾ ᱱᱚᱣᱟ ᱞᱮᱠᱟᱛᱮ ᱟᱵᱚ ᱱᱚᱰᱮ ᱦᱚᱸ ᱥᱚᱝᱵᱤᱫᱷᱟᱱ ᱨᱮ ᱠᱚᱭᱮᱠᱴᱤ ᱫᱷᱟᱨᱟ ᱨᱮ ᱵᱷᱟᱞᱤ ᱵᱷᱟᱞᱤ ᱥᱩᱡᱳᱜᱽ ᱥᱩᱵᱤᱫᱷᱟ ᱵᱚᱱ ᱧᱟᱢ ᱟᱠᱟᱫᱟ᱾ ᱪᱮᱫᱟᱜ ᱵᱚᱱ ᱧᱟᱢ ᱟᱠᱟᱫᱟ? ᱛᱮᱦᱮᱧ ᱡᱟᱦᱟᱸᱭᱟᱜ ᱵᱚᱱ ᱜᱟᱞᱢᱟᱨᱟᱣ ᱮᱫᱟ, ᱱᱩᱭ ᱵᱤᱨᱥᱟ ᱢᱩᱱᱰᱟ ᱯᱨᱟᱭ ᱜᱚᱡ ᱞᱮᱱᱟᱭ ᱛᱚ 1900 ᱥᱟᱞ ᱨᱮ ᱨᱟᱸᱪᱤ ᱡᱮᱞ ᱨᱮ᱾ ᱚᱱᱟ ᱫᱚ ᱢᱟᱨᱟᱝ ᱧᱚᱜ ᱠᱟᱹᱦᱱᱤ ᱠᱟᱱᱟ᱾ ᱱᱚᱣᱟ ᱢᱟᱲᱟᱝ ᱡᱟᱦᱟᱸᱭ ᱠᱚ ᱢᱩᱱᱰᱟ ᱥᱚᱢᱟᱡᱽ ᱨᱮᱱ ᱦᱚᱲ ᱠᱚ ᱞᱟᱹᱲᱦᱟᱹᱭ ᱞᱮᱫᱼᱟ, ᱠᱟᱱᱴᱩ ᱢᱩᱨᱡᱟ, ᱥᱟᱞᱮᱨᱟ ᱨᱟᱫᱩ ᱠᱷᱚᱱ ᱮᱦᱚᱵ ᱠᱟᱛᱮ ᱞᱟᱹᱴᱩ ᱞᱟᱹᱴᱩ ᱡᱟᱦᱟᱸᱭ ᱠᱚᱜᱮ ᱠᱚ ᱞᱟᱹᱲᱦᱟᱹᱭ ᱟᱠᱟᱫ ᱵᱨᱤᱴᱤᱥ ᱠᱚ ᱵᱤᱨᱩᱫᱽ ᱨᱮ, ᱩᱱᱠᱩ ᱫᱚ ᱡᱮᱞ ᱨᱮᱜᱮ ᱠᱚ ᱜᱚᱡ ᱟᱠᱟᱱᱟ᱾ ᱱᱩᱭ ᱦᱚᱸ ᱡᱮᱞ ᱨᱮᱜᱮ ᱜᱚᱡ ᱮᱱᱟ᱾ 9 ᱡᱩᱱ 1900 ᱥᱟᱞ ᱨᱮ ᱡᱮᱞ ᱨᱮ᱾ ᱟᱫᱚ ᱱᱩᱭ ᱦᱚᱛᱮᱡ ᱛᱮ ᱪᱮᱫ ᱠᱚᱵᱚᱱ ᱧᱟᱢ ᱟᱠᱟᱫᱟ? ᱦᱚᱸᱜᱼᱚ ᱱᱚᱣᱟ ᱛᱮᱦᱮᱧ ᱢᱤᱫᱴᱤᱡ ᱠᱟᱛᱷᱟ ᱢᱮᱱ ᱞᱮᱠᱷᱟᱱ ᱜᱮ ᱵᱩᱡᱩᱜᱼᱟ᱾ ᱡᱚᱛᱚ ᱦᱚᱲ ᱵᱚᱱ ᱵᱟᱲᱟᱭᱟ, ᱟᱯᱮ ᱫᱚ ᱮᱰᱩᱠᱮᱴᱮᱰ ᱜᱤᱫᱽᱨᱟᱹ ᱠᱟᱱᱟ ᱯᱮ, ᱟᱹᱰᱤ ᱪᱟᱬ ᱯᱮ ᱜᱮᱡᱟ᱾ CNT act, 26 ᱪᱷᱳᱴᱳᱱᱟᱜᱽᱯᱩᱨ ᱯᱨᱚᱡᱟᱥᱚᱛᱛᱚ ᱟᱭᱤᱱ, ᱦᱚᱲᱟᱜ ᱜᱮ CNT act ᱠᱚ ᱢᱮᱛᱟᱜ ᱠᱟᱱᱟ᱾ ᱵᱤᱵᱷᱤᱱᱱᱚ ᱨᱚᱠᱚᱢ ᱵᱤᱰᱚᱭ ᱞᱚᱰᱚᱭ, ᱠᱚᱪᱞᱚᱱ ᱱᱟᱦᱟᱪᱟᱨ ᱢᱟ ᱦᱮᱸᱜᱮ, ᱪᱮᱫ ᱟᱭᱤᱱ ᱢᱮᱱᱟᱜ ᱠᱟᱱᱟ, ᱱᱚᱣᱟ ᱛᱚ ᱟᱨ ᱥᱟᱫᱷᱟᱨᱚᱱ ᱦᱚᱲ ᱫᱚ ᱯᱟᱲᱦᱟᱜ ᱵᱟᱠᱚ ᱵᱟᱲᱟᱭ, ᱵᱟᱠᱚ ᱵᱟᱲᱟᱭ ᱠᱟᱱᱟ᱾ ᱡᱚᱠᱷᱚᱱ ᱜᱮ ᱚᱥᱩᱵᱤᱫᱷᱟ ᱥᱨᱤᱥᱴᱤ ᱠᱟᱱᱟ, ᱩᱱᱜᱮ ᱢᱚᱨᱚᱱ ᱯᱚᱱ ᱞᱟᱹᱲᱦᱟᱹᱭ ᱨᱮᱠᱚ ᱟᱬᱜᱚ ᱠᱟᱱᱟ᱾ ᱱᱚᱣᱟ ᱫᱤᱥᱚᱢ ᱫᱚ ᱟᱞᱮᱭᱟᱜ ᱠᱟᱱᱟ, ᱟᱨ ᱵᱩᱱᱤᱭᱟᱹᱫ ᱦᱚᱲ ᱠᱟᱱᱟᱞᱮ, ᱱᱚᱰᱮ ᱟᱞᱮ ᱵᱤᱫᱮᱥᱤ ᱠᱚ ᱵᱟᱞᱮ ᱵᱟᱛᱟᱣ ᱠᱚᱣᱟ᱾ ᱱᱚᱝᱠᱟ ᱠᱟᱛᱮ ᱛᱮᱦᱮᱧ ᱟᱵᱚ ᱡᱟᱦᱟᱸ ᱥᱚᱝᱵᱤᱫᱷᱟᱱ ᱨᱮ ᱵᱤᱥᱮᱥ ᱥᱩᱵᱤᱫᱷᱟ ᱥᱩᱡᱳᱜᱽ ᱵᱚᱱ ᱧᱟᱢ ᱟᱠᱟᱫᱟ, ᱵᱤᱨᱥᱟ ᱢᱩᱱᱰᱟᱹ ᱢᱤᱫ ᱦᱚᱲ ᱚᱱᱟ ᱥᱚᱝᱜᱨᱟᱢᱤ ᱥᱮ ᱞᱟᱹᱲᱦᱟᱹᱭᱟᱱ ᱢᱤᱫ ᱦᱚᱲ ᱠᱟᱱᱟᱭ᱾ ᱱᱚᱣᱟ ᱫᱤᱱ ᱫᱚ ᱛᱮᱦᱮᱧ ᱟᱵᱚᱣᱟᱜ ᱦᱚᱠ ᱟᱹᱭᱫᱟᱹᱨᱤ ᱵᱩᱡᱽ ᱦᱟᱛᱟᱣ ᱨᱮᱭᱟᱜ ᱫᱤᱱ ᱠᱟᱱᱟ᱾ ᱤᱧ ᱟᱯᱮ ᱴᱷᱮᱱ ᱫᱚᱢᱮ ᱥᱟᱸᱜᱮ ᱵᱟᱹᱧ ᱢᱮᱱᱟ, ᱱᱤᱭᱟᱹ ᱠᱟᱛᱷᱟ ᱜᱤᱧ ᱢᱮᱱᱟ, ᱟᱵᱚᱣᱟᱜ ᱦᱚᱠ ᱟᱹᱭᱫᱟᱹᱨᱤ ᱫᱚ ᱪᱮᱫ ᱠᱟᱱᱟ? ᱱᱮᱛᱟᱨ ᱮᱱᱰᱨᱚᱭᱮᱰ ᱥᱮᱴ ᱟᱹᱰᱤ ᱦᱚᱲᱟᱜ ᱛᱤᱨᱮ ᱢᱮᱱᱟᱜᱼᱟ᱾ ᱟᱹᱰᱤ ᱜᱩᱜᱩᱞ ᱨᱮ ᱥᱮᱱ ᱞᱮᱱᱠᱷᱟᱱ ᱟᱹᱰᱤ ᱠᱤᱪᱷᱩ ᱛᱚᱛᱛᱷᱚ ᱚᱸᱰᱮ ᱠᱷᱚᱱ ᱧᱟᱢᱚᱜᱼᱟ᱾ ᱟᱵᱚ ᱚᱱᱟ ᱠᱚ ᱠᱟᱞᱮᱠᱴ ᱛᱟᱵᱚᱱ ᱯᱮ᱾ ᱱᱚᱣᱟ ᱫᱚᱨᱠᱟᱨ, ᱟᱯᱮ ᱡᱩᱫᱤ ᱥᱤᱠᱠᱷᱤᱛᱚ ᱦᱚᱲ, ᱱᱚᱣᱟ ᱥᱚᱢᱯᱚᱨᱠᱮ ᱠᱳᱱᱳ ᱫᱷᱮᱭᱟᱱ ᱫᱷᱟᱨᱚᱱ ᱵᱟᱝ ᱛᱟᱦᱮᱱᱟ, ᱥᱟᱫᱷᱟᱨᱚᱱ ᱦᱚᱲᱟᱜ ᱫᱚ ᱵᱟᱝ ᱛᱟᱦᱮᱱ ᱠᱟᱛᱷᱟ ᱜᱮ᱾ ᱫᱩᱠ ᱟᱹᱭᱠᱟᱹᱜᱼᱟ ᱱᱚᱣᱟ, ᱛᱮᱦᱮᱧ ᱡᱟᱦᱟᱸ ᱠᱚ ᱥᱤᱠᱠᱷᱤᱛᱚ ᱦᱚᱲ ᱮᱢᱯᱞᱚᱭᱤ ᱠᱟᱱᱟ ᱠᱚ, ᱥᱚᱢᱟᱡᱽ ᱨᱮᱠᱚ ᱯᱨᱚᱛᱤᱥᱴᱷᱤᱛᱚ ᱠᱟᱱᱟ, ᱪᱟᱹᱠᱨᱤ ᱵᱟᱹᱠᱨᱤ ᱠᱟᱱᱟ ᱠᱚ, ᱱᱩᱠᱩ ᱜᱮ ᱥᱚᱢᱟᱡᱽ ᱪᱮᱛᱟᱱ ᱯᱷᱤᱰᱵᱮᱠ, ᱯᱨᱚᱛᱤᱫᱟᱱ ᱮᱢ ᱨᱩᱣᱟᱹᱲ ᱨᱮᱭᱟᱜ ᱫᱟᱭ ᱫᱟᱭᱤᱛᱛᱚ ᱵᱟᱹᱱᱩᱜ ᱛᱟᱠᱚᱣᱟ᱾ ᱡᱚᱛᱚ ᱠᱷᱚᱱ ᱫᱩᱠ ᱫᱚ ᱱᱚᱰᱮ, ᱡᱟᱦᱟᱸ ᱥᱚᱢᱟᱡᱽ ᱨᱮᱭᱟᱜ ᱟᱭᱰᱮᱱᱴᱤᱴᱤ ᱛᱮ ᱟᱢ ᱛᱮᱦᱮᱧ ᱦᱳᱥᱴᱮᱞ ᱨᱮᱢ ᱛᱟᱦᱮᱸ ᱠᱟᱱᱟ, ᱥᱚᱨᱠᱟᱨᱤ ᱥᱩᱡᱳᱜᱽ ᱥᱩᱵᱤᱫᱷᱟ ᱯᱷᱮᱥᱤᱞᱤᱴᱤᱢ ᱦᱟᱛᱟᱣ ᱠᱮᱫᱟ, ᱦᱚᱲ ᱮᱱᱟᱢ, ᱦᱚᱲ ᱠᱟᱛᱮ ᱚᱱᱱᱚ ᱥᱚᱝᱥᱛᱷᱟᱱ ᱥᱮ ᱯᱟᱛᱲᱟ ᱫᱟᱠᱟᱢ ᱡᱚᱜᱟᱲ ᱠᱮᱫᱟ, ᱚᱱᱟ ᱥᱚᱢᱟᱡᱽ ᱪᱮᱛᱟᱱ ᱡᱟᱦᱟᱸ ᱯᱷᱤᱰᱵᱮᱠ, ᱯᱨᱚᱛᱤᱫᱟᱱ ᱡᱟᱦᱟᱸ ᱛᱤᱱᱟᱹᱜ ᱮᱢ ᱩᱪᱤᱛ, ᱚᱱᱟ ᱛᱮᱦᱮᱧ ᱵᱟᱠᱚ ᱮᱢ ᱮᱫᱟ᱾ ᱱᱚᱣᱟ ᱦᱚᱛᱮᱡ ᱛᱮ ᱟᱵᱚ ᱧᱩᱨ ᱢᱮᱱᱟᱜ ᱵᱚᱱᱟ᱾ ᱟᱵᱚᱨᱮᱱ ᱦᱚᱲ ᱥᱮ ᱥᱟᱶᱛᱟ ᱢᱮᱱ ᱞᱮᱠᱷᱟᱱ ᱚᱱᱛᱮ ᱵᱟᱠᱚ ᱠᱚᱭᱚᱜ ᱞᱟᱹᱜᱤᱫᱚᱜᱼᱟ᱾ ᱟᱢ ᱚᱠᱟᱨᱮᱢ ᱛᱟᱦᱮᱱᱟ, ᱟᱢᱨᱮᱱ ᱦᱚᱲ ᱠᱚ ᱟᱛᱮᱫ ᱜᱮᱢ ᱛᱟᱦᱮᱱᱟ᱾ ᱟᱫᱚ ᱟᱵᱚᱣᱟᱜ ᱟᱹᱫᱤᱵᱟᱹᱥᱤ ᱠᱚᱣᱟᱜ ᱥᱚᱲᱟ ᱢᱚᱱ, ᱩᱫᱟᱨ ᱪᱮᱛᱟ ᱢᱟᱱᱚᱥᱤᱠᱚᱛᱟ, ᱱᱚᱣᱟ ᱫᱚ ᱵᱤᱥᱥᱚ ᱥᱚᱢᱟᱡᱽ ᱨᱮ ᱥᱮ ᱢᱟᱱᱚᱵ ᱥᱚᱵᱷᱭᱚᱛᱟ ᱨᱮ ᱮᱠᱫᱚᱢ ᱠᱷᱟᱸᱡᱟ ᱞᱮᱠᱟᱱ ᱢᱟᱱᱚᱥᱤᱠᱚᱛᱟ ᱠᱟᱱᱟ᱾ ᱮᱯᱨᱳᱯᱨᱤᱭᱮᱴ ᱥᱤᱵᱷᱤᱞ ᱥᱳᱥᱟᱭᱴᱤ ᱨᱮᱭᱟᱜ ᱠᱨᱟᱭᱴᱮᱨᱤᱭᱟ ᱥᱮ ᱠᱮᱨᱮᱠᱴᱟᱨᱤᱥᱴᱤᱠ ᱠᱟᱱ ᱛᱟᱵᱚᱱᱟ, ᱪᱚᱨᱤᱛᱨᱚ ᱠᱟᱱᱟ ᱱᱚᱣᱟ᱾ ᱟᱵᱚ ᱫᱚ ᱛᱟᱯᱟᱢ ᱵᱟᱵᱚᱱ ᱵᱟᱲᱟᱭᱟ, ᱚᱱᱱᱟᱭ ᱥᱟᱞᱟᱜ ᱟᱯᱳᱥ ᱵᱟᱵᱚᱱ ᱵᱟᱲᱟᱭᱟ, ᱱᱤᱨᱡᱷᱚᱧᱡᱟ ᱥᱟᱱᱛᱤ ᱯᱨᱤᱭᱚ ᱡᱟᱹᱛ ᱠᱟᱱᱟ ᱵᱚᱱ ᱟᱹᱫᱤᱵᱟᱹᱥᱤ ᱠᱚᱢᱤউᱱᱤᱴᱤ ᱨᱮᱱ ᱦᱚᱲ ᱫᱚ᱾ ᱱᱚᱣᱟ ᱟᱵᱚ ᱞᱮᱠᱟᱱ ᱢᱟᱱᱚᱥᱤᱠᱚᱛᱟ ᱦᱩᱭ ᱞᱮᱱᱠᱷᱟᱱ ᱵᱤᱥᱥᱚ ᱨᱮ ᱡᱟᱦᱟᱸ ᱯᱨᱚᱛᱤᱨᱚᱠᱠᱷᱟ ᱫᱚᱯᱛᱚᱨ ᱨᱮᱭᱟᱜ ᱴᱟᱠᱟ ᱵᱚᱨᱟᱫᱚᱜᱼᱟ, ᱱᱚᱭ ᱪᱷᱚᱭᱚᱜᱼᱟ, ᱚᱱᱟ ᱴᱟᱠᱟᱛᱮ ᱨᱮᱸᱜᱮᱡ ᱚᱨᱮᱡ ᱦᱚᱲ ᱱᱤᱛ ᱜᱮᱠᱚ ᱚᱱᱛᱚᱛᱚ ᱡᱚᱢ ᱧᱩ, ᱛᱟᱦᱮᱱ, ᱚᱞᱚᱜ ᱯᱟᱲᱦᱟᱣ, ᱨᱟᱱ ᱢᱩᱨᱜᱟᱹᱱ ᱨᱮᱭᱟᱜ ᱫᱚ ᱥᱚᱢᱚᱥᱥᱟ ᱵᱟᱝ ᱦᱩᱭᱩᱜᱼᱟ᱾ ᱞᱟᱹᱲᱦᱟᱹᱭ ᱟᱨ ᱞᱟᱹᱲᱦᱟᱹᱭ ᱮᱴᱟᱜ ᱫᱤᱥᱚᱢ ᱥᱟᱞᱟᱜ ᱦᱚᱸᱜᱼᱚᱱᱟ ᱡᱟᱦᱟᱸ ᱠᱳᱴᱤ ᱠᱳᱴᱤ ᱴᱟᱠᱟ ᱠᱷᱚᱨᱚᱪᱚᱜᱼᱟ, ᱱᱚᱣᱟ ᱫᱚ ᱟᱯᱮ ᱵᱩᱡᱽ ᱯᱮ, ᱵᱟᱰᱟᱭ ᱯᱮ᱾ ᱟᱵᱚ ᱡᱟᱦᱟᱸ ᱚᱲᱟᱜ ᱠᱷᱚᱱ ᱵᱚᱱ ᱦᱤᱡᱩᱜ ᱠᱟᱱᱟ, ᱟᱵᱚ ᱚᱲᱟᱜ ᱫᱚᱵᱚᱱ ᱧᱮᱞ ᱠᱟᱫᱟ, ᱱᱟᱥᱮᱱᱟᱜ ᱥᱩᱱᱩᱢ ᱥᱮ ᱵᱩᱞᱩᱝ ᱮ ᱦᱮᱰᱮᱡ ᱞᱮᱠᱷᱟᱱ ᱜᱮ ᱜᱤᱫᱟᱹᱨ ᱥᱮ ᱟᱹᱠᱤᱱ ᱦᱟᱲᱟᱢ ᱵᱩᱲᱦᱤ ᱠᱤᱱ ᱠᱷᱟᱹᱯᱟᱹᱨᱤᱜᱼᱟ᱾ ᱢᱮᱱᱠᱷᱟᱱ ᱠᱳᱴᱤ ᱠᱳᱴᱤ ᱴᱟᱠᱟ ᱱᱚᱭ ᱪᱷᱚᱭᱚᱜᱼᱟ ᱫᱤᱥᱚᱢ ᱨᱮᱭᱟᱜ, ᱟᱯᱮ ᱱᱚᱣᱟ ᱠᱚ ᱛᱮᱦᱮᱧ ᱪᱮᱫᱟᱜ ᱵᱟᱯᱮ ᱵᱩᱡᱟ? ᱛᱮᱦᱮᱧ ᱞᱟᱦᱟ ᱦᱤᱡᱩᱜ ᱦᱩᱭᱩᱜᱼᱟ᱾ ᱢᱤᱫ ᱫᱤᱱ ᱦᱤᱡᱩᱜ ᱦᱩᱭᱩᱜᱼᱟ, ᱢᱮᱛᱟ ᱯᱮᱭᱟ᱾ ᱫᱩᱨᱡᱳᱫᱷᱚᱱ ᱵᱟᱹᱵᱩ ᱫᱚ ᱨᱤᱯᱨᱮᱡᱮᱱᱴᱮᱴᱤᱵᱷ ᱠᱟᱱᱟᱭ, ᱩᱱᱤ ᱫᱚᱭ ᱦᱤᱡᱩᱜ ᱜᱮᱭᱟ᱾ ᱟᱯᱮ ᱦᱚᱸ ᱦᱤᱡᱩᱜ ᱞᱟᱜᱟᱣ ᱯᱮᱭᱟ᱾ ᱱᱚᱜᱼᱚ ᱱᱚᱣᱟ ᱛᱮᱦᱮᱧ ᱫᱤᱱ ᱯᱮ ᱮᱦᱚᱵ ᱠᱮᱫᱟ, ᱱᱚᱣᱟ ᱫᱚ ᱢᱟᱡᱷᱮ ᱢᱚᱫᱽᱫᱷᱮ ᱜᱮ ᱦᱤᱡᱩᱜᱼᱟ᱾ ᱦᱚᱸᱜᱼᱚ ᱱᱟ ᱩᱫᱟᱥᱤᱱᱚᱛᱟ, ᱚᱯᱷᱤᱥ ᱵᱤᱢᱩᱠᱷᱚᱛᱟ, ᱦᱚᱸᱜᱼᱚ ᱱᱚᱣᱟ ᱵᱟᱵᱚᱱ ᱜᱤᱰᱤᱭᱮᱫᱟ ᱫᱤᱱ ᱫᱤᱱ, ᱟᱵᱚᱣᱟᱜ ᱰᱮᱵᱷᱞᱚᱯᱢᱮᱱᱴ ᱵᱟᱝ ᱦᱩᱭᱩᱜᱼᱟ᱾ ᱱᱤᱛ ᱫᱚ ᱥᱚᱝᱵᱤᱫᱷᱟᱱ ᱨᱮᱭᱟᱜ ᱯᱨᱚᱥᱛᱟᱵᱚᱱᱟ ᱨᱮ ᱡᱟᱦᱟᱸ ᱢᱚᱬᱮ ᱜᱚᱴᱮᱱ ᱥᱛᱚᱢᱵᱷᱚ ᱢᱮᱱᱟᱜᱼᱟ, ᱥᱳᱵᱷᱟᱨᱤᱱ, ᱥᱳᱥᱟᱞᱤᱥᱴ, ᱥᱮᱠᱩᱞᱟᱨ, ᱰᱮᱢᱳᱠᱨᱮᱴᱤᱠ, ᱨᱤᱯᱟᱵᱞᱤᱠ, ᱥᱳᱵᱷᱟᱨᱤᱱ ᱵᱟᱫ ᱠᱟᱛᱮ ᱟᱵᱚ ᱵᱟᱹᱠᱤ ᱯᱩᱱᱭᱟᱹ ᱟᱵᱚᱣᱟᱜ ᱪᱚᱨᱤᱛᱨᱚ ᱨᱮ ᱢᱮᱱᱟᱜᱼᱟ᱾ ᱟᱵᱚ ᱫᱚ ᱥᱚᱢᱟᱡᱽᱛᱟᱱᱛᱨᱤᱠ, ᱥᱳᱥᱟᱞᱤᱥᱴ ᱠᱟᱱᱟ ᱵᱚᱱ, ᱥᱚᱢᱟᱡᱽᱛᱟᱱᱛᱨᱤᱠ ᱪᱤᱱᱛᱟᱹ ᱵᱷᱟᱵᱽᱱᱟ ᱨᱮᱱ ᱦᱚᱲ ᱠᱟᱱᱟ ᱵᱚᱱ᱾ ᱪᱷᱤᱱ ᱵᱷᱮᱫ, ᱵᱷᱮᱫᱟ ᱵᱷᱮᱫ ᱵᱟᱹᱱᱩᱜᱼᱟ, ᱡᱚᱛᱚ ᱜᱮ ᱥᱚᱢᱟᱱ᱾ ᱱᱚᱣᱟ ᱫᱚ ᱵᱟᱠᱷᱭᱟ ᱠᱟᱛᱮ ᱞᱟᱹᱭ ᱫᱚ ᱟᱹᱰᱤ ᱥᱚᱢᱚᱭ ᱞᱟᱜᱟᱜᱼᱟ᱾ ᱱᱤᱨᱚᱯᱮᱠᱠᱷᱚᱛᱟ, ᱥᱮᱠᱩᱞᱟᱨ ᱠᱟᱱᱟ ᱵᱚᱱ, ᱟᱵᱚ ᱫᱚ ᱱᱚᱰᱮ ᱠᱟᱞᱤ ᱢᱚᱱᱫᱤᱨ ᱧᱮᱞ ᱠᱮᱫᱟ, ᱚᱸᱰᱮ ᱦᱚᱸᱭ ᱰᱚᱵᱚᱜ ᱟᱫᱟ᱾ ᱦᱟᱸᱰᱮ ᱟᱨᱚ ᱦᱟᱹᱲᱩ ᱢᱚᱱᱫᱤᱨ ᱧᱮᱞ ᱠᱮᱫᱟ, ᱚᱸᱰᱮ ᱦᱚᱸᱭ ᱰᱚᱵᱚᱜ ᱟᱫᱟ᱾ ᱟᱭᱟᱜ ᱡᱟᱦᱮᱨ ᱛᱷᱟᱱ ᱥᱮ ᱚᱱᱠᱟ ᱚᱸᱰᱮ ᱵᱚᱸᱜᱟ ᱵᱩᱨᱩ ᱧᱟᱢ ᱠᱮᱫ ᱠᱤᱱᱟᱹ, ᱚᱸᱰᱮ ᱦᱚᱸᱭ ᱰᱚᱵᱚᱜ ᱟᱫᱟ᱾ ᱟᱵᱚ ᱫᱚᱵᱚᱱ ᱥᱤᱠᱩᱞᱟᱨᱟ, ᱢᱮᱱᱠᱷᱟᱱ ᱟᱵᱚᱣᱟᱜ ᱫᱷᱚᱨᱚᱢ ᱫᱚ ᱵᱟᱠᱚ ᱦᱤᱲᱤᱧᱟ᱾ ᱟᱵᱚ ᱦᱚᱸ ᱟᱵᱚᱣᱟᱜ ᱵᱚᱱ ᱵᱟᱛᱟᱣᱟ, ᱮᱴᱟᱜ ᱦᱚᱲᱟᱜ ᱦᱚᱸᱵᱚᱱ ᱵᱟᱛᱟᱣᱟ᱾ ᱱᱚᱣᱟ ᱜᱮ ᱥᱮᱠᱩᱞᱟᱨ ᱥᱮ ᱫᱷᱚᱨᱢᱚ ᱱᱤᱨᱚᱯᱮᱠᱠᱷᱚᱛᱟ᱾ ᱱᱚᱣᱟ ᱢᱟᱱᱚᱥᱤᱠᱚᱛᱟ ᱟᱵᱚᱣᱟᱜ ᱢᱮᱱᱟᱜᱼᱟ᱾ ᱥᱮᱠᱩᱞᱟᱨ ᱥᱴᱮᱴ, ᱰᱮᱢᱳᱠᱨᱮᱴᱤᱠ ᱨᱤᱯᱟᱵᱽᱞᱤᱠ᱾ ᱟᱵᱚ ᱫᱚ ᱰᱮᱢᱳᱠᱨᱮᱴᱤᱠ ᱦᱚᱸ ᱠᱟᱱᱟ ᱵᱚᱱ ᱟᱨ ᱨᱤᱯᱟᱵᱽᱞᱤᱠ ᱫᱚ ᱡᱟᱯᱟᱜ ᱡᱟᱯᱟᱜ ᱠᱟᱛᱷᱟ ᱠᱟᱱ ᱜᱮᱭᱟ, ᱜᱚᱱᱚᱛᱟᱱᱛᱨᱤᱠ ᱯᱚᱫᱽᱫᱷᱚᱛᱤ᱾ ᱟᱵᱚ ᱫᱚ ᱠᱩᱞᱦᱤ ᱫᱩᱲᱩᱵ ᱨᱮᱱ ᱦᱚᱲ ᱠᱟᱱᱟ ᱵᱚᱱ᱾ ᱡᱚᱛᱚ ᱠᱚᱛᱮ ᱨᱚᱲ ᱜᱟᱞᱢᱟᱨᱟᱣ ᱢᱮᱥᱟ ᱠᱟᱛᱮ ᱡᱟᱦᱟᱱᱟᱜ ᱥᱤᱫᱽᱫᱷᱟᱱᱛᱚ ᱦᱟᱛᱟᱣ ᱦᱩᱭᱩᱜᱼᱟ᱾ ᱵᱟᱨ ᱯᱮ ᱦᱚᱲ ᱠᱚ ᱠᱷᱟᱭ ᱠᱷᱚᱭ ᱠᱮᱫᱟ ᱠᱚ ᱟᱨ ᱠᱚ ᱠᱟᱹᱢᱤᱭᱟ, ᱱᱚᱝᱠᱟ ᱫᱚ ᱵᱟᱝ᱾ ᱱᱚᱜᱼᱚᱭ ᱡᱮ ᱟᱵᱚᱣᱟᱜ ᱥᱤᱥᱴᱮᱢ, ᱱᱚᱜᱼᱚ ᱱᱟ ᱥᱤᱥᱴᱮᱢ ᱠᱚ ᱵᱟᱧᱪᱟᱣ ᱨᱮᱭᱟᱜ ᱛᱮᱦᱮᱧ ᱠᱤᱨᱟᱹ ᱦᱟᱛᱟᱣ ᱟᱯᱮ ᱮᱰᱩᱠᱮᱴᱮᱰ ᱜᱤᱫᱟᱹᱨ ᱠᱚᱣᱟᱜ ᱞᱟᱹᱠᱛᱤ ᱢᱮᱱᱟᱜᱼᱟ᱾ ᱱᱚᱣᱟ ᱫᱤᱱ ᱨᱮ ᱡᱟᱦᱟᱸ ᱞᱟᱹᱭᱛᱮ ᱫᱚᱢᱮ ᱛᱳᱲ ᱯᱟᱲᱟᱣ ᱠᱟᱱᱟ ᱜᱚᱴᱟ ᱵᱷᱟᱨᱚᱛᱵᱚᱨᱥᱚ ᱜᱮ, ᱚᱱᱟ ᱫᱚᱠᱚ ᱢᱮᱛᱟᱜ ᱠᱟᱱᱟ ᱟᱹᱫᱤᱵᱟᱹᱥᱤ ᱡᱟᱦᱟᱸ ᱨᱮᱜᱮ ᱥᱟᱸᱜᱮ ᱢᱮᱱᱟᱜ ᱠᱚᱣᱟ, ᱚᱸᱰᱮ ᱥᱚᱨᱠᱟᱨᱤ ᱯᱨᱚᱠᱚᱞᱯᱚ, ᱞᱟᱹᱴᱩ ᱞᱟᱹᱴᱩ ᱯᱨᱚᱠᱚᱞᱯᱚ ᱜᱚᱵᱷᱢᱮᱱᱴ ᱮ ᱠᱚᱨᱟᱣ ᱮᱫᱟ᱾ ᱵᱤᱱᱤᱢᱚᱭ ᱨᱮ ᱪᱮᱫ ᱵᱚᱱ ᱧᱟᱢᱟ? ᱧᱮᱞ ᱟᱠᱟᱱᱟ ᱵᱨᱤᱴᱤᱥ ᱯᱤᱨᱤᱭᱚᱰ ᱨᱮᱦᱚᱸ, ᱥᱟᱫᱷᱤᱱ ᱠᱟᱛᱮ ᱨᱮᱦᱚᱸ ᱟᱵᱚ ᱫᱚ ᱚᱱᱟ ᱵᱚᱫᱚᱞ ᱛᱮ ᱚᱱᱠᱟᱱᱟᱜ ᱯᱷᱮᱥᱤᱞᱤᱴᱤ ᱟᱵᱚᱨᱮᱱ ᱦᱚᱲ ᱦᱚᱯᱚᱱ ᱠᱚ ᱵᱟᱠᱚ ᱧᱟᱢ ᱟᱠᱟᱫᱟ᱾ ᱟᱞᱮ ᱡᱟᱯᱟᱜ ᱨᱮ ᱠᱟᱱᱟ ᱱᱚᱰᱮ ᱠᱚᱝᱥᱟᱵᱚᱛᱤ ᱰᱮᱢ᱾ ᱠᱚᱝᱥᱟᱵᱚᱛᱤ ᱰᱮᱢ ᱨᱮᱫᱚ ᱟᱞᱮᱨᱮᱱ ᱜᱚᱲᱚᱢᱵᱟ ᱛᱟᱠᱚᱣᱟᱜ ᱡᱟᱭᱜᱟ ᱥᱮᱱ ᱠᱟᱱᱟ᱾ ᱱᱚᱣᱟ ᱨᱮᱞᱮ ᱧᱮᱞ ᱟᱠᱟᱫ ᱠᱚᱣᱟ ᱡᱟᱦᱟᱸᱭ ᱠᱚ ᱞᱮᱱᱰ ᱨᱳᱡᱟᱨ, ᱱᱩᱠᱩ ᱠᱷᱚᱛᱤ ᱯᱩᱨᱚᱱ ᱚᱱᱠᱟ ᱯᱚᱨᱤᱢᱟᱱ ᱵᱟᱠᱚ ᱧᱟᱢ ᱞᱟᱜᱼᱟ, ᱵᱚᱫᱚᱞ ᱛᱮ ᱪᱟᱹᱠᱨᱤ ᱵᱟᱹᱠᱨᱤ ᱵᱟᱠᱚ ᱧᱟᱢ ᱞᱟᱜᱼᱟ᱾ ᱤᱧ ᱚᱠᱚᱭ ᱥᱚᱨᱠᱟᱨ ᱦᱚᱸ ᱵᱟᱹᱧ ᱫᱳᱥᱮᱭᱟ, ᱡᱟᱦᱟᱸ ᱨᱮᱸᱜᱮᱡ ᱚᱨᱮᱡ ᱥᱚᱨᱠᱟᱨ ᱠᱚ